ᱟᱨ ᱟᱞᱮᱭᱟᱜ ᱡᱟᱦᱟᱸ ᱱᱮᱰᱟ ᱜᱚᱴᱟᱣᱟᱜ ᱨᱮᱞᱤ ᱛᱟᱦᱮᱸ ᱠᱟᱱ ᱜᱟᱹᱭᱵᱟᱛᱷᱟᱱ ᱢᱮᱴᱟᱨ ᱠᱚ ᱞᱮᱠᱮ᱾ ᱟᱫᱚ ᱚᱱᱟ ᱠᱚ ᱵᱤᱥᱮᱥ ᱜᱮ ᱩᱱᱠᱤᱱ ᱪᱮᱫ ᱠᱚᱪᱚ ᱱᱚᱠᱡᱷᱚᱠ ᱠᱤᱱ ᱮᱦᱚᱵ ᱠᱮᱫᱟ ᱠᱤ ᱟᱯ ᱞᱳᱜ ᱯᱟᱲᱷᱟᱭ ᱠᱟᱨᱛᱮ ᱦᱮᱸ ᱠᱤ ᱭᱟᱦᱟᱸ ᱯᱮ ᱨᱟᱡᱽᱱᱤᱛᱤ ᱠᱟᱨᱛᱮ ᱦᱮᱸ, ᱚᱱᱠᱟ ᱠᱟᱨᱛᱮ ᱠᱟᱨᱛᱮ ᱯᱷᱤᱨ ᱨᱚᱲ ᱞᱟᱜᱟᱣ ᱮᱱᱟ, ᱠᱤᱥᱤ ᱠᱟ ᱠᱤᱰᱱᱮᱯᱤᱝ ᱦᱩᱣᱟ ᱦᱮ, ᱩᱥᱠᱟ ᱞᱳᱠᱮᱥᱚᱱ ᱴᱨᱮᱠ ᱠᱤᱭᱮ ᱦᱮᱸ, ᱞᱳᱠᱮᱥᱚᱱ ᱭᱮᱦᱤ ᱵᱟᱛᱟ ᱨᱟᱦᱟ ᱦᱮ᱾ ᱟᱨ ᱚᱱᱛᱮ ᱨᱮ ᱢᱤᱫᱴᱮᱱ ᱟᱞᱮᱨᱮᱱ ᱠᱚᱲᱟ ᱜᱤᱫᱽᱨᱟᱹᱭ ᱜᱟᱞᱢᱟᱨᱟᱜ ᱠᱟᱱ ᱛᱟᱦᱮᱱᱟ ᱢᱳᱵᱟᱭᱤᱞ ᱛᱮ, ᱥᱮ ᱚᱱᱛᱮ ᱦᱚᱭ ᱡᱚᱢᱮᱫ ᱠᱟᱱ ᱛᱟᱦᱮᱱᱟ, ᱦᱚᱭᱚᱝᱚᱜ ᱠᱟᱱ ᱛᱟᱦᱮᱱᱟᱭ᱾ ᱢᱮᱱᱠᱷᱟᱱ ᱚᱱᱟ ᱚᱠᱛᱚ ᱨᱮ ᱩᱱᱤ ᱠᱤᱱ ᱦᱚᱦᱚ ᱟᱫᱮᱭᱟ, ᱟᱹᱰᱤ ᱵᱟᱹᱲᱤᱡ ᱵᱷᱟᱥᱟᱣᱟᱱ ᱛᱮᱠᱤᱱ ᱦᱚᱦᱚ ᱟᱫᱮᱭᱟ, ᱡᱟᱦᱟᱸ ᱨᱚᱲ ᱫᱚ ᱵᱟᱝ ᱜᱟᱱᱚᱜᱼᱟ᱾ ᱦᱚᱦᱚ ᱟᱫᱮᱭᱟ ᱠᱤᱱ ᱟᱨ ᱦᱚᱦᱚ ᱠᱟᱛᱮᱫ ᱠᱤᱱ ᱢᱮᱛᱟᱭ ᱠᱟᱱᱟ, "ᱫᱚ ᱛᱩᱢᱦᱟᱨᱟ ᱢᱳᱵᱟᱭᱤᱞ᱾" ᱩᱱᱤ ᱢᱮᱛᱟᱭ ᱠᱟᱱᱟ, "ᱠᱟᱦᱮ ᱫᱮᱝᱜᱮ?" ᱚᱱᱠᱟ ᱠᱟᱛᱮ ᱠᱟᱛᱮ ᱱᱚᱠ ᱡᱷᱚᱠ ᱦᱩᱭᱱᱟ, ᱢᱳᱵᱟᱭᱤᱞ ᱡᱚᱵᱚᱨᱡᱚᱥᱛᱤ ᱠᱤᱱ ᱨᱮᱡᱮ ᱠᱟᱱᱟ, ᱠᱚᱞᱟᱨ ᱠᱚᱠᱤᱱ ᱥᱟᱵ ᱠᱟᱱᱟ᱾ ᱚᱱᱠᱟ ᱠᱟᱛᱮ ᱠᱟᱛᱮ ᱡᱚᱠᱷᱚᱱ ᱩᱱᱤ ᱠᱚᱲᱟ ᱜᱤᱫᱽᱨᱟᱹᱭ ᱠᱟᱹᱣᱢᱟᱹᱣ ᱠᱮᱫ ᱠᱷᱟᱱ ᱦᱳᱥᱴᱮᱞ ᱠᱷᱚᱱ ᱞᱮ ᱩᱰᱩᱝ ᱮᱱ ᱠᱷᱟᱡ ᱞᱮ ᱦᱳ ᱦᱟᱝᱜᱟᱢᱟ ᱦᱩᱭᱱᱟ᱾ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱧᱮᱞᱟ ᱛᱮᱦᱮᱧᱟᱜ ᱠᱷᱚᱵᱚᱨ᱾ ᱡᱷᱟᱲᱠᱷᱚᱸᱰ ᱠᱷᱚᱱ ᱢᱤᱫ ᱢᱟᱨᱟᱝ ᱠᱷᱚᱵᱚᱨ ᱦᱤᱡᱩᱜ ᱠᱟᱱᱟ᱾ ᱱᱤᱛᱚᱜ ᱡᱷᱟᱲᱠᱷᱚᱸᱰ ᱠᱷᱚᱱ ᱢᱤᱫ ᱢᱟᱨᱟᱝ ᱠᱷᱚᱵᱚᱨ ᱦᱤᱡᱩᱜ ᱠᱟᱱᱟ, ᱡᱟᱦᱟᱸ ᱠᱷᱚᱵᱚᱨ ᱟᱸᱡᱚᱢ ᱞᱮᱠᱷᱟᱱ ᱥᱟᱱᱟᱢ ᱦᱚᱲᱟᱜ ᱢᱚᱱᱮ ᱨᱮ, ᱚᱱᱛᱚᱨ ᱨᱮ ᱵᱚᱛᱚᱨ ᱮ ᱟᱹᱜᱩᱭᱟ᱾ ᱱᱚᱣᱟ ᱠᱟᱛᱷᱟ ᱟᱸᱡᱚᱢ ᱞᱮᱠᱷᱟᱱ ᱥᱟᱱᱟᱢ ᱦᱚᱲᱟᱜ ᱢᱚᱱᱮ ᱨᱮ ᱵᱚᱛᱚᱨ ᱦᱤᱡᱩᱜ ᱠᱟᱱᱟ᱾ ᱛᱮᱦᱮᱧ ᱥᱤᱫᱷᱟᱹ ᱵᱚᱱ ᱧᱮᱞᱟ ᱡᱷᱟᱲᱠᱷᱚᱸᱰ ᱫᱤᱥᱚᱢ, ᱢᱮᱱᱫᱚ ᱡᱷᱟᱲᱠᱷᱚᱸᱰ ᱫᱤᱥᱚᱢ, ᱡᱷᱟᱲᱠᱷᱚᱸᱰ ᱯᱚᱱᱚᱛ ᱨᱮᱱᱟᱜ ᱯᱟᱹᱠᱩᱲ ᱦᱚᱱᱚᱛ ᱨᱮᱱᱟᱜ ᱠᱮ ᱠᱚᱞᱮᱡᱽ ᱨᱮᱱᱟᱜ ᱢᱤᱫ ᱪᱤᱛᱟᱹᱨ, ᱡᱟᱦᱟᱸ ᱪᱤᱛᱟᱹᱨ ᱧᱮᱞ ᱞᱮᱠᱷᱟᱱ ᱥᱟᱱᱟᱢ ᱦᱚᱲᱟᱜ ᱢᱚᱱᱮ ᱨᱮ ᱵᱚᱛᱚᱨ ᱦᱤᱡᱩᱜ ᱠᱟᱱᱟ᱾ ᱛᱮᱦᱮᱧ ᱠᱮ ᱠᱚᱞᱮᱡᱽ ᱨᱮ ᱡᱟᱦᱟᱸ ᱛᱤᱱᱟᱹᱜ ᱯᱟᱹᱴᱷᱩᱣᱟᱹ ᱠᱚᱠᱚ ᱛᱟᱦᱮᱸ ᱠᱟᱱᱟ, ᱩᱱᱠᱩ ᱢᱤᱫ ᱨᱮᱞᱤ ᱠᱚ ᱥᱟᱯᱲᱟᱣ ᱞᱮᱫᱼᱟ᱾ ᱨᱮᱞᱤ ᱵᱟᱠᱷᱨᱟ ᱛᱮ ᱯᱟᱨᱢᱤᱥᱚᱱ ᱦᱚᱸᱠᱚ ᱧᱟᱢ ᱞᱮᱫᱼᱟ᱾ ᱛᱮᱦᱮᱧ ᱛᱷᱟᱱᱟ ᱠᱷᱚᱱ ᱯᱟᱨᱢᱤᱥᱚᱱ ᱦᱚᱸᱠᱚ ᱟᱹᱜᱩ ᱞᱮᱫᱼᱟ ᱟᱨ ᱛᱮᱦᱮᱧ ᱚᱱᱟ ᱨᱮᱞᱤ ᱢᱟᱲᱟᱝ ᱨᱮ ᱧᱤᱫᱟᱹ 26 ᱛᱟᱹᱨᱤᱠᱷ, ᱢᱮᱱᱫᱚ ᱡᱟᱦᱟᱸ ᱜᱷᱚᱴᱚᱱ ᱦᱩᱭᱩᱜ ᱠᱟᱱᱟ, ᱡᱟᱦᱟᱸ ᱜᱷᱚᱴᱚᱱ ᱯᱮ ᱧᱮᱞᱮᱫᱼᱟ, ᱚᱱᱟ ᱫᱚ 26 ᱛᱟᱹᱨᱤᱠᱷᱟᱜ ᱧᱤᱫᱟᱹ ᱯᱨᱚᱥᱟᱥᱚᱱ, ᱢᱮᱱᱫᱚ ᱯᱩᱞᱤᱥ ᱯᱨᱚᱥᱟᱥᱚᱱᱤᱠ ᱥᱮᱱ ᱠᱟᱛᱮ ᱛᱮᱦᱮᱧ ᱩᱱᱠᱩ ᱯᱟᱹᱴᱷᱩᱣᱟᱹ ᱪᱮᱛᱟᱱ ᱨᱮ ᱦᱟᱢᱞᱟ, ᱢᱮᱱᱫᱚ ᱦᱟᱢᱞᱟ ᱛᱟᱭᱚᱢ ᱟᱭᱢᱟ ᱯᱟᱹᱴᱷᱩᱣᱟᱹ ᱛᱮᱦᱮᱧ ᱢᱮᱰᱤᱠᱮᱞ ᱨᱮ ᱵᱷᱚᱨᱛᱤ ᱢᱮᱱᱟᱜ ᱠᱚᱣᱟ ᱟᱨ ᱩᱱᱠᱩᱣᱟᱜ ᱢᱤᱫ ᱵᱟᱨ ᱪᱤᱛᱟᱹᱨ ᱟᱯᱮ ᱠᱚᱞᱮ ᱧᱮᱞ ᱦᱚᱪᱚᱭᱮᱫ ᱯᱮᱭᱟ, ᱡᱟᱦᱟᱸ ᱨᱮᱵᱚᱱ ᱥᱤᱫᱷᱟᱹ ᱵᱚᱱ ᱵᱟᱲᱟᱭ ᱫᱟᱲᱮᱭᱟᱜᱼᱟ ᱡᱷᱟᱲᱠᱷᱚᱸᱰ ᱨᱮ ᱛᱮᱦᱮᱧ ᱪᱤᱛᱟᱹᱨ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱠᱮ ᱠᱚᱞᱮᱡᱽ ᱯᱟᱹᱠᱩᱲ ᱨᱮᱱᱟᱜ ᱪᱤᱛᱟᱹᱨ ᱠᱟᱱᱟ, ᱡᱟᱦᱟᱸ ᱨᱮ ᱯᱟᱹᱴᱷᱩᱣᱟᱹ ᱠᱚ ᱛᱮᱦᱮᱧ ᱟᱭᱢᱟ ᱯᱟᱹᱴᱷᱩᱣᱟᱹ ᱛᱮᱦᱮᱧ ᱠᱚ ᱜᱷᱟᱹᱞ ᱟᱠᱟᱱᱟ ᱟᱨ ᱩᱱᱠᱩ ᱢᱮᱰᱤᱠᱮᱞ ᱨᱮ ᱢᱮᱱᱟᱜ ᱠᱚᱣᱟ, ᱩᱱᱠᱩ ᱴᱨᱤᱴᱢᱮᱱᱴ ᱠᱚ ᱦᱟᱛᱟᱣ ᱮᱫᱟ᱾ ᱱᱚᱣᱟ ᱠᱚ ᱤᱫᱤ ᱠᱟᱛᱮ ᱥᱟᱱᱟᱢ ᱦᱚᱲᱟᱜ ᱢᱚᱱᱮ ᱡᱤᱣᱤ ᱨᱮ ᱵᱚᱛᱚᱨ ᱦᱤᱡᱩᱜ ᱠᱟᱱᱟ᱾ ᱛᱮᱦᱮᱧ ᱯᱟᱹᱴᱷᱩᱣᱟᱹ ᱪᱮᱛᱟᱱ ᱨᱮ ᱦᱟᱢᱞᱟ ᱦᱩᱭ ᱟᱠᱟᱱᱟ, ᱡᱟᱦᱟᱸ ᱞᱮᱠᱟ ᱵᱚᱱ ᱧᱮᱞ ᱫᱟᱲᱮᱭᱟᱜᱼᱟ, ᱢᱤᱫ ᱨᱮᱞᱤ ᱟᱠᱨᱳᱥ ᱠᱷᱟᱹᱛᱤᱨ ᱛᱮ ᱛᱮᱦᱮᱧ ᱥᱤᱫᱷᱟᱹ ᱯᱩᱞᱤᱥ ᱯᱨᱚᱥᱟᱥᱚᱱ ᱠᱚ ᱥᱤᱫᱷᱟᱹ ᱟᱹᱫᱤᱵᱟᱹᱥᱤ ᱯᱟᱹᱴᱷᱩᱣᱟᱹ ᱪᱮᱛᱟᱱ ᱨᱮ ᱟᱴᱟᱠ ᱴᱟᱠᱟᱜᱼᱟᱭ, ᱢᱮᱱᱫᱚ ᱦᱟᱡᱟᱨ ᱦᱟᱡᱟᱨ, ᱢᱮᱱᱫᱚ ᱟᱭᱢᱟ ᱯᱟᱹᱴᱷᱩᱣᱟᱹ ᱱᱚᱰᱮ ᱠᱚ ᱡᱚᱠᱷᱚᱢ ᱟᱠᱟᱱᱟ ᱟᱨ ᱩᱱᱠᱩ ᱤᱞᱟᱡᱽ ᱱᱤᱛᱚᱜ ᱵᱚᱨᱛᱚᱢᱟᱱ ᱴᱨᱤᱴᱢᱮᱱᱴ ᱢᱮᱰᱤᱠᱮᱞ ᱨᱮ ᱪᱟᱹᱞᱩ ᱟᱠᱟᱱᱟ᱾ ᱱᱚᱣᱟ ᱠᱚ ᱤᱫᱤ ᱠᱟᱛᱮ ᱥᱟᱱᱟᱢ ᱢᱚᱱᱮ ᱡᱤᱣᱤ ᱨᱮ ᱟᱹᱰᱤ ᱠᱩᱠᱞᱤ ᱢᱟ ᱡᱟᱱᱟᱢᱚᱜᱼᱟ᱾ ᱥᱟᱹᱨᱤ ᱡᱷᱟᱲᱠᱷᱚᱸᱰ ᱫᱤᱥᱚᱢ ᱫᱚ ᱢᱤᱫ ᱟᱹᱫᱤᱵᱟᱹᱥᱤ ᱠᱚᱣᱟᱜ ᱫᱤᱥᱚᱢ ᱠᱟᱱᱟ, ᱢᱮᱱᱫᱚ ᱟᱹᱫᱤᱵᱟᱹᱥᱤ ᱠᱚᱣᱟᱜ ᱫᱤᱥᱚᱢ ᱨᱮ ᱛᱮᱦᱮᱧ ᱟᱹᱫᱤᱵᱟᱹᱥᱤ ᱱᱤᱛ ᱫᱷᱟᱹᱨᱤᱡ ᱥᱩᱨᱚᱠᱠᱷᱤᱛᱚ ᱵᱟᱹᱱᱩᱜ ᱠᱚᱣᱟ᱾ ᱟᱨ ᱛᱮᱦᱮᱧ ᱯᱟᱹᱴᱷᱩᱣᱟᱹ ᱠᱚ ᱯᱟᱹᱠᱩᱲ ᱠᱚᱞᱮᱡᱽ ᱠᱷᱚᱱ ᱥᱤᱫᱷᱟᱹ ᱱᱚᱰᱮ ᱥᱩᱨᱚᱠᱠᱷᱤᱛᱚ ᱵᱟᱝ ᱠᱚ ᱢᱚᱱᱮᱭᱮᱫᱼᱟ᱾ ᱱᱚᱣᱟ ᱠᱚ ᱤᱫᱤ ᱠᱟᱛᱮ ᱥᱚᱨᱠᱟᱨ ᱚᱠᱟ ᱞᱮᱠᱟᱱᱟᱜ ᱟᱹᱱᱤ ᱵᱷᱟᱹᱵᱤᱭᱮᱫᱼᱟ, ᱥᱮ ᱥᱚᱨᱠᱟᱨᱟᱜ ᱯᱟᱦᱴᱟ ᱥᱮᱱ ᱠᱷᱚᱱ, ᱢᱮᱱᱫᱚ ᱡᱮᱮᱢᱮᱢ ᱥᱚᱨᱠᱟᱨ ᱢᱮᱱᱟᱭᱟ, ᱢᱮᱱᱫᱚ ᱱᱤᱛᱚᱜ ᱜᱮ ᱦᱮᱢᱚᱱᱛᱚ ᱥᱚᱨᱮᱱ ᱥᱤᱨᱟᱹ ᱢᱚᱱᱛᱨᱤ ᱛᱟᱹᱠᱤᱱ ᱢᱮᱱᱟᱜ ᱠᱤᱱᱟ, ᱡᱟᱦᱟᱸᱭᱟᱜ ᱡᱷᱟᱲᱠᱷᱚᱸᱰ ᱥᱚᱨᱠᱟᱨ, ᱢᱮᱱᱫᱚ ᱦᱮᱢᱚᱱᱛᱚ ᱥᱚᱨᱠᱟᱨ ᱨᱮ ᱛᱮᱦᱮᱧ ᱯᱩᱞᱤᱥᱟᱜ ᱜᱩᱱᱰᱟᱜᱟᱨᱫᱤ ᱧᱮᱧᱟᱢ ᱟᱠᱟᱱᱟ, ᱡᱟᱦᱟᱸ ᱜᱩᱱᱰᱟᱜᱟᱨᱫᱤ ᱤᱫᱤ ᱠᱟᱛᱮ ᱛᱮᱦᱮᱧ ᱯᱟᱹᱴᱷᱩᱣᱟᱹ ᱠᱚ ᱛᱮᱦᱮᱧ ᱡᱚᱱᱚ ᱟᱠᱨᱳᱥ ᱥᱮ ᱛᱮᱦᱮᱧ ᱢᱤᱫᱴᱟᱝ ᱨᱮᱞᱤ ᱠᱚ ᱥᱟᱯᱲᱟᱣ ᱟᱠᱟᱫᱼᱟ᱾ ᱛᱮᱦᱮᱧ ᱢᱤᱪᱷᱤᱞ ᱢᱤᱫᱩᱱ ᱛᱟᱞᱟᱛᱮ ᱥᱚᱨᱠᱟᱨ ᱠᱚ ᱥᱚᱪᱮᱛᱚᱱᱮ ᱠᱟᱱᱟ᱾ ᱛᱮᱦᱮᱧ ᱫᱮᱞᱟ ᱚᱱᱟ ᱨᱮᱱᱟᱜ ᱢᱤᱪᱷᱤᱞ ᱢᱤᱫ ᱵᱟᱨ ᱵᱚᱱ ᱧᱮᱞᱟ ᱟᱨ ᱯᱟᱹᱴᱷᱩᱣᱟᱹ ᱴᱷᱮᱱ ᱠᱷᱚᱱ ᱢᱤᱫ ᱠᱟᱛᱷᱟ ᱵᱚᱱ ᱟᱸᱡᱚᱢᱟ, ᱤᱱᱟᱹ ᱛᱟᱭᱚᱢ ᱵᱟᱹᱲᱛᱤ ᱵᱚᱱ ᱨᱚᱯᱚᱲᱟ᱾ ᱢᱮᱱᱫᱚ 26 ᱛᱟᱹᱨᱤᱠᱷᱟᱜ ᱡᱟᱦᱟᱸ ᱜᱷᱚᱴᱚᱱ ᱧᱮᱞᱛᱮ ᱥᱟᱱᱟᱢ ᱦᱚᱲᱟᱜ ᱢᱚᱱᱮ ᱡᱤᱣᱤ ᱨᱮ ᱵᱚᱛᱚᱨ ᱮ ᱟᱹᱭᱠᱟᱹᱣᱮᱫᱼᱟ ᱟᱨ ᱟᱹᱫᱤᱵᱟᱹᱥᱤ ᱠᱚ ᱱᱤᱛ ᱫᱷᱟᱹᱨᱤᱡ ᱥᱩᱨᱚᱠᱠᱷᱤᱛᱚ ᱵᱟᱹᱱᱩᱜ ᱠᱚᱣᱟ᱾ ᱛᱮᱦᱮᱧ ᱱᱤᱛ ᱫᱷᱟᱹᱨᱤᱡ, ᱪᱮᱫᱟᱜ ᱥᱮ ᱡᱷᱟᱲᱠᱷᱚᱸᱰ ᱫᱤᱥᱚᱢ ᱫᱚ ᱟᱹᱫᱤᱵᱟᱹᱥᱤ ᱠᱚᱣᱟᱜ ᱜᱟᱲ ᱠᱟᱱᱟ ᱪᱮ ᱟᱹᱫᱤᱵᱟᱹᱥᱤ ᱠᱚᱣᱟᱜ ᱡᱟᱭᱜᱟ ᱠᱟᱱᱟ᱾ ᱢᱮᱱᱫᱚ ᱛᱮᱦᱮᱧ ᱡᱟᱦᱟᱸ ᱡᱟᱭᱜᱟ ᱠᱷᱚᱱ ᱟᱹᱫᱤᱢ ᱠᱚᱣᱟᱜ ᱩᱯᱨᱩᱢ ᱢᱮᱱᱟᱜᱼᱟ, ᱥᱟᱱᱛᱟᱲ ᱯᱟᱨᱜᱟᱱᱟ ᱪᱷᱚᱴᱚᱱᱟᱜᱽᱯᱩᱨ, ᱱᱚᱝᱠᱟᱱᱟᱜ ᱡᱟᱭᱜᱟ ᱨᱮ ᱛᱮᱦᱮᱧ ᱪᱮ ᱱᱚᱣᱟ ᱮᱞᱟᱠᱟ ᱨᱮ, ᱱᱚᱣᱟ ᱚᱧᱪᱚᱞ ᱨᱮ ᱛᱮᱦᱮᱧ ᱢᱤᱫᱴᱟᱝ ᱱᱚᱝᱠᱟᱱᱟᱜ ᱫᱚᱝᱜᱟ ᱯᱷᱚᱥᱚᱝᱜᱟ ᱦᱩᱭ ᱟᱠᱟᱱᱟ, ᱡᱟᱦᱟᱸ ᱨᱮ ᱯᱟᱹᱴᱷᱩᱣᱟᱹ ᱪᱮᱛᱟᱱ ᱨᱮ ᱟᱴᱟᱠ ᱦᱩᱭ ᱟᱠᱟᱱᱟ᱾ ᱱᱚᱣᱟ ᱛᱤᱱᱤᱡ ᱴᱷᱤᱠᱟ ᱛᱮᱦᱮᱧ ᱯᱨᱚᱥᱟᱥᱚᱱᱤᱠ ᱠᱚ, ᱮᱱᱠᱷᱟᱱ ᱥᱟᱱᱟᱢ ᱦᱚᱲᱟᱜ ᱛᱟᱺᱜᱤ ᱛᱟᱲᱟᱜ ᱨᱮ ᱛᱟᱦᱮᱸᱭᱮᱱᱟ ᱛᱮᱦᱮᱧ ᱱᱚᱣᱟ ᱡᱷᱟᱲᱠᱷᱚᱸᱰ ᱥᱚᱨᱠᱟᱨ ᱚᱠᱟ ᱞᱮᱠᱟᱱᱟᱜ ᱥᱴᱮᱯ ᱮ ᱤᱫᱤᱭᱮᱫᱼᱟ, ᱱᱚᱣᱟ ᱠᱚ ᱤᱫᱤ ᱠᱟᱛᱮ ᱥᱟᱱᱟᱢ ᱦᱚᱲᱟᱜ ᱢᱮᱫ ᱞᱩᱛᱩᱨ ᱡᱷᱟᱲᱠᱷᱚᱸᱰ ᱥᱚᱨᱠᱟᱨᱟᱜ ᱠᱟᱹᱢᱤ ᱨᱮ ᱱᱚᱡᱚᱨ ᱛᱟᱦᱮᱱᱟ ᱥᱟᱱᱟᱢ ᱦᱚᱲᱟᱜ᱾ ᱥᱟᱱᱟᱢ ᱦᱚᱲᱟᱜ ᱱᱚᱡᱚᱨ ᱡᱷᱟᱲᱠᱷᱚᱸᱰ ᱥᱚᱨᱠᱟᱨ ᱪᱮᱛᱟᱱ ᱨᱮ ᱚᱠᱟ ᱞᱮᱠᱟᱱᱟᱜ ᱯᱟᱹᱣᱲᱤ ᱞᱟᱦᱟᱭᱮᱫᱼᱟ, ᱱᱚᱣᱟ ᱠᱚ ᱤᱫᱤ ᱠᱟᱛᱮ ᱧᱮᱞ ᱞᱟᱹᱜᱤᱫ ᱵᱟᱹᱠᱤ ᱛᱟᱦᱮᱸ ᱠᱟᱱᱟ᱾ ᱛᱟᱵᱚᱱ ᱧᱮᱞᱟ ᱛᱮᱦᱮᱧ KK college ᱯᱟᱹᱴᱷᱩᱣᱟᱹ ᱠᱚ ᱚᱠᱟ ᱞᱮᱠᱟ ᱟᱱᱫᱳᱞᱚᱱ ᱨᱟᱥᱛᱟ ᱛᱮᱠᱚ ᱟᱬᱜᱚ ᱟᱠᱟᱱᱟ ᱟᱨ ᱚᱠᱟ ᱞᱮᱠᱟ ᱪᱮᱛᱟᱵᱚᱱᱤ ᱥᱚᱨᱠᱟᱨ ᱠᱚ ᱮᱢᱟ ᱟᱠᱟᱫᱮᱭᱟ᱾ ᱥᱚᱨᱠᱟᱨ ᱛᱤᱱᱟᱹᱝ ᱞᱟᱜᱮ ᱱᱚᱣᱟ ᱨᱮᱱᱟᱜ ᱯᱟᱹᱣᱲᱤ ᱞᱟᱦᱟᱭᱮᱫᱼᱟ ᱪᱮ ᱱᱚᱣᱟ ᱨᱮᱱᱟᱜ ᱥᱚᱢᱟᱫᱷᱟᱱ ᱨᱮᱱᱟᱜ ᱦᱚᱨ ᱪᱮ ᱛᱮᱦᱮᱧ ᱥᱚᱞᱦᱮ ᱨᱮᱱᱟᱜ ᱰᱟᱦᱟᱨ ᱚᱠᱟ ᱞᱮᱠᱟᱭ ᱩᱰᱩᱠᱮᱜᱼᱟ, ᱛᱟᱺᱜᱤ ᱛᱟᱲᱟᱜ ᱥᱟᱱᱟᱢ ᱫᱤᱥᱚᱢ ᱦᱚᱲ ᱠᱚ ᱛᱟᱲᱟᱜ ᱛᱟᱺᱜᱤ ᱨᱮ ᱢᱮᱱᱟᱜ ᱠᱚᱣᱟ᱾ ᱥᱚᱨᱠᱟᱨ ᱚᱠᱟ ᱞᱮᱠᱟᱱᱟᱜ ᱯᱚᱫᱚᱠᱷᱮᱯ ᱮ ᱤᱫᱤᱭᱮᱫᱼᱟ ᱟᱨ ᱚᱠᱟ ᱞᱮᱠᱟᱱᱟᱜ ᱥᱴᱮᱯ ᱮ ᱤᱫᱤᱭᱮᱫᱼᱟ, ᱱᱚᱣᱟ ᱠᱚ ᱪᱮᱛᱟᱱ ᱨᱮ ᱥᱟᱱᱟᱢ ᱦᱚᱲᱟᱜ ᱢᱮᱫ ᱞᱩᱛᱩᱨ ᱛᱟᱦᱮᱱᱟ᱾ ᱫᱮᱞᱟ ᱵᱚᱱ ᱧᱮᱞᱟ ᱦᱩᱰᱤᱧ ᱢᱮᱛᱟᱜ ᱠᱟᱛᱮ, ᱤᱱᱟᱹ ᱛᱟᱭᱚᱢ ᱵᱟᱹᱲᱛᱤ ᱵᱚᱱ ᱜᱟᱯᱟᱞᱢᱟᱨᱟᱣᱟ᱾ ᱧᱮᱞ ᱢᱮ, ᱟᱹᱰᱤ ᱫᱩᱠ ᱥᱟᱞᱟᱜ ᱵᱚᱞᱮ ᱱᱚᱣᱟ ᱟᱢᱟᱜ ᱪᱮᱱᱮᱞ ᱢᱟᱫᱽᱫᱷᱚᱢ ᱛᱮ ᱥᱟᱱᱟᱢ ᱫᱤᱥᱚᱢ ᱦᱚᱲ ᱥᱟᱸᱫᱮᱥ ᱤᱧ ᱮᱢᱟᱣᱟᱠᱚ ᱠᱟᱱᱟ ᱥᱮ ᱜᱩᱱᱢᱟᱱᱟᱣ ᱡᱚᱦᱟᱨ ᱤᱧ ᱪᱟᱞ ᱟᱠᱚ ᱠᱟᱱᱟ᱾ ᱧᱮᱞ ᱢᱮ, ᱛᱮᱦᱮᱧ ᱪᱟᱞᱟᱣᱮᱱ ᱧᱤᱫᱟᱹ 10:30 ᱵᱟᱡᱮ ᱞᱟᱜᱽᱵᱷᱟᱜᱽ ᱱᱚᱣᱟ ᱟᱞᱮᱭᱟᱜ ᱪᱷᱟᱛᱨᱟᱵᱟᱥ ᱠᱮᱢᱯᱟᱥ ᱨᱮ ᱵᱟᱨ ᱦᱚᱲ ᱠᱤᱱ ᱦᱮᱡ ᱮᱱᱟ᱾ ᱢᱤᱫᱴᱮᱱ SI ᱛᱟᱦᱮᱸ ᱠᱟᱱᱟ, ᱧᱩᱛᱩᱢ ᱵᱟᱹᱧ ᱫᱤᱥᱟᱹᱭᱮᱫ ᱠᱟᱱ ᱛᱟᱭᱟ, ᱟᱨ ᱩᱱᱤ ᱥᱟᱶᱛᱮ ᱩᱱᱤ ᱨᱮᱱ ᱰᱨᱟᱭᱵᱷᱟᱨ ᱮ ᱛᱟᱦᱮᱸ ᱠᱟᱱᱟ᱾ ᱦᱮᱡ ᱱᱟᱠᱤᱱ, ᱦᱮᱡ ᱠᱟᱛᱮ ᱟᱨ ᱟᱞᱮᱭᱟᱜ ᱡᱟᱦᱟᱸ ᱱᱮᱰᱟ ᱜᱚᱴᱟᱣᱟᱜ ᱨᱮᱞᱤ ᱛᱟᱦᱮᱸ ᱠᱟᱱ ᱜᱟᱹᱭᱵᱟᱛᱷᱟᱱ ᱢᱮᱴᱟᱨ ᱠᱚ ᱞᱮᱠᱮ, ᱟᱫᱚ ᱚᱱᱟ ᱠᱚ ᱵᱤᱥᱮᱥ ᱜᱮ ᱩᱱᱠᱤᱱ ᱪᱮᱫ ᱠᱚᱪᱚ ᱱᱚᱠᱡᱷᱚᱠ ᱠᱤᱱ ᱮᱦᱚᱵ ᱠᱮᱫᱟ ᱠᱤ ᱟᱯ ᱞᱳᱜ ᱯᱟᱲᱷᱟᱭ ᱠᱟᱨᱛᱮ ᱦᱮᱸ ᱠᱤ ᱭᱟᱦᱟᱸ ᱯᱮ ᱨᱟᱡᱽᱱᱤᱛᱤ ᱠᱟᱨᱛᱮ ᱦᱮᱸ, ᱚᱱᱠᱟ ᱠᱟᱨᱛᱮ ᱠᱟᱨᱛᱮ ᱯᱷᱤᱨ ᱨᱚᱲ ᱞᱟᱜᱟᱣ ᱮᱱᱟ, ᱠᱤᱥᱤ ᱠᱟ ᱠᱤᱰᱱᱮᱯᱤᱝ ᱦᱩᱣᱟ ᱦᱮ, ᱩᱥᱠᱟ ᱞᱳᱠᱮᱥᱚᱱ ᱴᱨᱮᱠ ᱠᱤᱭᱮ ᱦᱮᱸ, ᱞᱳᱠᱮᱥᱚᱱ ᱭᱮᱦᱤ ᱵᱟᱛᱟ ᱨᱟᱦᱟ ᱦᱮ᱾ ᱟᱨ ᱚᱱᱛᱮ ᱨᱮ ᱢᱤᱫᱴᱮᱱ ᱟᱞᱮᱨᱮᱱ ᱠᱚᱲᱟ ᱜᱤᱫᱽᱨᱟᱹᱭ ᱜᱟᱞᱢᱟᱨᱟᱜ ᱠᱟᱱ ᱛᱟᱦᱮᱱᱟ ᱢᱳᱵᱟᱭᱤᱞ ᱛᱮ, ᱥᱮ ᱚᱱᱛᱮ ᱦᱚᱭ ᱟᱸᱡᱚᱢᱮᱫ ᱠᱟᱱ ᱛᱟᱦᱮᱱᱟ, ᱦᱚᱭᱚᱝᱚᱜ ᱠᱟᱱ ᱛᱟᱦᱮᱱᱟᱭ᱾ ᱢᱮᱱᱠᱷᱟᱱ ᱚᱱᱟ ᱚᱠᱛᱚ ᱨᱮ ᱩᱱᱤ ᱠᱤᱱ ᱦᱚᱦᱚ ᱟᱫᱮᱭᱟ, ᱟᱹᱰᱤ ᱵᱟᱹᱲᱤᱡ ᱵᱷᱟᱥᱟᱣᱟᱱ ᱛᱮᱠᱤᱱ ᱦᱚᱦᱚ ᱟᱫᱮᱭᱟ, ᱡᱟᱦᱟᱸ ᱨᱚᱲ ᱫᱚ ᱵᱟᱝ ᱜᱟᱱᱚᱜᱼᱟ᱾ ᱦᱚᱦᱚ ᱟᱫᱮᱭᱟ ᱠᱤᱱ ᱟᱨ ᱦᱚᱦᱚ ᱠᱟᱛᱮ ᱠᱤᱱ ᱢᱮᱛᱟᱭ ᱠᱟᱱᱟ, "ᱫᱳ ᱛᱩᱢᱦᱟᱨᱟ ᱢᱳᱵᱟᱭᱤᱞ᱾" ᱛᱚ ᱩᱱᱤ ᱢᱮᱛᱟᱭ ᱠᱟᱱᱟ, "ᱠᱟᱦᱮ ᱫᱮᱝᱜᱮ?" ᱚᱱᱠᱟ ᱠᱟᱨᱛᱮ ᱠᱟᱨᱛᱮ ᱱᱚᱠ ᱡᱷᱚᱠ ᱦᱩᱭᱱᱟ, ᱢᱳᱵᱟᱭᱤᱞ ᱡᱚᱵᱚᱨᱡᱚᱥᱛᱤ ᱠᱤᱱ ᱨᱮᱡ ᱠᱟᱱᱟ, ᱠᱚᱞᱟᱨ ᱠᱚᱠᱤᱱ ᱥᱟᱵ ᱠᱟᱱᱟ᱾ ᱤᱱᱠᱟ ᱠᱟᱨᱛᱮ ᱠᱟᱨᱛᱮ ᱡᱚᱠᱷᱚᱱ ᱩᱱᱤ ᱠᱚᱲᱟ ᱜᱤᱫᱽᱨᱟᱹᱭ ᱠᱟᱹᱣᱢᱟᱹᱣ ᱠᱮᱫ ᱠᱷᱟᱱ ᱦᱳᱥᱴᱮᱞ ᱠᱷᱚᱱ ᱞᱮ ᱩᱰᱩᱝ ᱮᱱᱟ᱾ ᱩᱰᱩᱝ ᱮᱱ ᱠᱷᱟᱡ ᱞᱮ ᱦᱳ ᱦᱟᱝᱜᱟᱢᱟ ᱦᱩᱭᱱᱟ, ᱚᱱᱠᱟᱛᱮ ᱟᱞᱮ ᱞᱮ ᱞᱟᱜᱟ ᱠᱮᱫ ᱠᱤᱱᱟ᱾ ᱞᱟᱜᱟ ᱠᱮᱫ ᱠᱤᱱᱟᱞᱮ, ᱪᱟᱞᱟᱣ ᱱᱟᱠᱤᱱ᱾ ᱪᱟᱞᱟᱣᱮᱱ ᱛᱟᱭᱚᱢ ᱟᱞᱮ ᱫᱚ ᱞᱮ ᱵᱩᱡᱷᱟᱹᱣ ᱠᱮᱜᱼᱟ, ᱪᱚᱞᱚ ᱱᱚᱝᱠᱟ ᱱᱚᱝᱠᱟ ᱯᱨᱚᱥᱟᱥᱚᱱ ᱟᱵᱚ ᱥᱟᱶᱛᱮ ᱱᱚᱝᱠᱟ ᱠᱚ ᱞᱟᱯᱚᱨᱣᱟᱦᱤ ᱠᱮᱫᱟ, ᱯᱟᱥᱮᱡ ᱱᱚᱝᱠᱟ ᱫᱚ ᱱᱟᱦᱟᱜ ᱫᱚᱦᱲᱟ ᱟᱨ ᱜᱷᱚᱴᱱᱟ ᱵᱟᱝ ᱦᱩᱭᱩᱜᱼᱟ᱾ ᱱᱩᱠᱤᱱ ᱵᱚᱱ ᱞᱟᱜᱟ ᱠᱮᱫ ᱠᱤᱱᱟ, ᱪᱟᱞᱟᱣ ᱱᱟᱠᱤᱱ᱾ ᱢᱮᱱᱠᱷᱟᱱ ᱴᱷᱤᱠ ᱡᱚᱢ ᱧᱩ ᱵᱟᱲᱟ ᱠᱟᱛᱮ ᱛᱤᱨᱮ ᱟᱞᱮ ᱞᱮ ᱡᱟᱜᱟᱣ ᱠᱟᱱ ᱛᱟᱦᱮᱸᱫ, ᱢᱮᱛᱟᱜ ᱢᱮ ᱜᱤᱛᱤᱡ ᱡᱤᱨᱟᱹᱣ ᱵᱟᱲᱟᱣ ᱠᱟᱱ ᱛᱟᱦᱮᱸᱫ ᱞᱮ, 12:30 ᱵᱟᱡᱮ ᱧᱤᱫᱟᱹ᱾ ᱮᱠᱟᱞᱛᱮ 150 ᱥᱚᱝᱠᱷᱭᱟ ᱨᱮ, 150 ᱠᱷᱚᱱ ᱦᱚᱸ ᱯᱞᱟᱥᱚᱜᱼᱟ ᱠᱚ, ᱩᱱᱟᱹᱜ ᱡᱚᱱᱥᱚᱝᱠᱷᱭᱟ ᱨᱮ ᱚᱸᱰᱮ ᱠᱚ ᱦᱮᱡ ᱮᱱᱟ ᱯᱨᱚᱥᱟᱥᱚᱱ, ᱵᱚᱞᱮ ᱮᱠᱟᱞᱛᱮ ᱡᱟᱱᱞᱮᱣᱟ ᱦᱟᱢᱞᱟ ᱠᱚ ᱞᱟᱜᱟᱣ ᱠᱮᱜᱼᱟ᱾ ᱢᱮᱛᱟᱜ ᱢᱮ ᱮᱠᱟᱞᱛᱮ ᱚᱨ ᱛᱩᱫ ᱠᱟᱛᱮ ᱜᱟᱹᱭ ᱰᱟᱝᱨᱟ ᱞᱮᱠᱟ, ᱢᱤᱦᱩ ᱢᱮᱨᱚᱢ ᱞᱮᱠᱟ ᱫᱟᱫᱟᱞ ᱠᱚ ᱞᱟᱜᱟᱣ ᱮᱱᱟ᱾ ᱟᱭᱢᱟ ᱚᱱᱠᱟ ᱠᱚ ᱫᱟᱞ ᱥᱤᱨᱟᱹ ᱥᱚᱨᱚ ᱠᱚ ᱢᱟᱭᱟᱝ ᱠᱮᱫ ᱠᱚᱣᱟ᱾ ᱢᱮᱛᱟᱜ ᱢᱮ ᱟᱴ ᱴᱤ ᱜᱟᱱ ᱥᱴᱩᱰᱮᱱᱴ ᱫᱚ ᱦᱟᱸᱜ ᱵᱚᱦᱚᱜ ᱠᱚ ᱫᱟᱞ ᱵᱷᱩᱜᱟᱹᱜ ᱟᱠᱟᱫ ᱛᱟᱠᱚᱣᱟ, ᱟᱨ ᱵᱟᱨᱭᱟ ᱜᱟᱱ ᱥᱴᱩᱰᱮᱱᱴ ᱫᱚ ᱛᱤ ᱠᱤᱱ ᱨᱟᱹᱯᱩᱫ ᱟᱠᱟᱱᱟ᱾ ᱱᱤᱛᱚᱜ ᱫᱚ ᱩᱱᱠᱩ ᱥᱚᱫᱚᱨ ᱦᱟᱥᱯᱟᱛᱟᱞ ᱥᱳᱱᱟᱡᱩᱲᱤ ᱨᱮ ᱮᱞᱟᱡᱽ ᱩᱱᱠᱩᱣᱟᱜ ᱪᱟᱞᱟᱜ ᱠᱟᱱ ᱛᱟᱠᱚᱣᱟ᱾ ᱟᱫᱚ ᱱᱚᱜᱼᱚ ᱱᱚᱝᱠᱟᱱᱟᱜ ᱟᱹᱰᱤ ᱜᱟᱢᱵᱷᱤᱨ ᱵᱤᱥᱚᱭ ᱠᱟᱱᱟ᱾ ᱢᱮᱱᱠᱷᱟᱱ ᱱᱚᱣᱟ ᱠᱚ ᱞᱟᱹᱜᱤᱫ ᱥᱟᱱᱟᱢ ᱫᱤᱥᱚᱢ ᱦᱚᱲ ᱴᱷᱮᱱ ᱟᱞᱮ ᱟᱨᱚᱡᱽ ᱞᱮ ᱫᱚᱦᱚᱭᱮᱫ ᱠᱟᱱᱟ, ᱫᱟᱭᱟ ᱠᱟᱛᱮ ᱛᱮᱦᱮᱧ ᱱᱚᱜᱼᱚᱭ ᱟᱞᱮ ᱡᱟᱦᱟᱸ ᱱᱮᱸᱰᱟ ᱜᱚᱴᱟᱣ ᱟᱠᱟᱫ ᱞᱮ ᱜᱟᱹᱭᱵᱟᱛᱷᱟᱱ ᱨᱮᱱᱟᱜ ᱨᱮᱞᱤ ᱢᱮᱴᱟᱨ, ᱟᱨ ᱱᱚᱣᱟ ᱛᱮᱦᱮᱧ ᱟᱞᱮ ᱥᱟᱶᱛᱮ ᱱᱚᱜᱼᱚ ᱱᱚᱝᱠᱟᱱᱟᱜ ᱚᱵᱷᱚᱫᱨᱚ ᱵᱮᱣᱦᱟᱨ ᱦᱩᱭᱮᱱ, ᱟᱫᱚ ᱱᱚᱣᱟ ᱨᱮ ᱫᱟᱭᱟ ᱠᱟᱛᱮ ᱟᱯᱮ ᱦᱚᱸ ᱯᱟᱨᱴᱤᱥᱤᱯᱮᱴ ᱯᱮ, ᱦᱤᱡᱩᱜ ᱯᱮ, ᱜᱚᱲᱚ ᱜᱚᱯᱚᱲᱚᱜ ᱯᱮ᱾ ᱪᱮᱫᱟᱜ ᱛᱮ ᱦᱚᱲ ᱫᱚ ᱵᱟᱹᱭ ᱵᱟᱹᱭ ᱛᱮ ᱟᱵᱚ ᱠᱚ ᱞᱮᱱ ᱛᱩᱫ ᱤᱫᱤᱭᱮᱫ ᱵᱚᱱᱟ, ᱥᱮ ᱱᱚᱜᱼᱚ ᱱᱚᱝᱠᱟ ᱠᱚ ᱠᱚᱪᱞᱚᱱᱮᱫ ᱵᱚᱱᱟ᱾ ᱟᱫᱚ ᱛᱤᱱ ᱫᱤᱱ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱵᱟᱝ ᱦᱩᱭᱩᱜ ᱠᱟᱱᱟ, ᱢᱮᱛᱟᱜ ᱢᱮ ᱯᱚᱨᱡᱚᱛ ᱠᱚ ᱨᱟᱡᱚᱜ ᱠᱟᱱᱟ, ᱟᱨ ᱱᱚᱜᱼᱚ ᱱᱚᱝᱠᱟ ᱠᱚ ᱞᱮᱱ ᱤᱫᱤᱭᱮᱫ ᱵᱚᱱᱟ, ᱱᱚᱜᱼᱚ ᱱᱚᱝᱠᱟ ᱠᱚ ᱫᱟᱞ ᱛᱷᱟᱯᱟᱢᱮᱫ ᱵᱚᱱᱟ, ᱢᱮᱱᱠᱷᱟᱱ ᱱᱚᱣᱟ ᱨᱮ ᱯᱨᱚᱥᱟᱥᱚᱱ ᱪᱮᱫ ᱦᱚᱸ ᱠᱟᱹᱱᱩᱱᱤ ᱠᱟᱨᱣᱟᱭ ᱵᱟᱠᱚ ᱦᱩᱭ ᱦᱚᱪᱚᱭᱮᱫ ᱠᱟᱱᱟ᱾ ᱟᱫᱚ ᱱᱤᱭᱟᱹ ᱜᱷᱚᱴᱱᱟ ᱞᱟᱹᱜᱤᱫ ᱛᱮ FIR ᱠᱚ ᱫᱟᱨᱡᱽ ᱮᱢᱟᱱ ᱦᱩᱭ ᱠᱟᱱᱟ ᱥᱮ ᱟᱹᱣᱨᱤᱭᱟᱜᱼᱟ? ᱟᱹᱠᱷᱤᱨ ᱧᱮᱞ ᱢᱮ, 12:30 ᱵᱟᱡᱮ ᱧᱤᱫᱟᱹ ᱜᱷᱚᱴᱱᱟ ᱜᱷᱚᱴᱟᱣ ᱠᱟᱱᱟ᱾ ᱩᱱᱠᱩ ᱢᱤᱫ ᱧᱤᱫᱟᱹ ᱟᱥᱮᱱ ᱟᱥᱮᱱ ᱛᱮ ᱟᱞᱮ ᱟᱥᱮᱱ ᱠᱟᱜ ᱠᱚᱣᱟᱞᱮ ᱥᱮᱛᱟᱜ 5:30 ᱵᱟᱡᱮ ᱦᱟᱹᱵᱤᱡ᱾ ᱩᱱᱠᱩᱣᱟᱜ ᱮᱰᱢᱤᱴ ᱦᱩᱭᱱᱟ᱾ ᱮᱰᱢᱤᱴ ᱦᱩᱭᱮᱱ ᱛᱟᱭᱚᱢ ᱛᱮᱦᱮᱧ ᱜᱚᱴᱟ ᱫᱤᱥᱚᱢ ᱦᱚᱲ ᱴᱷᱮᱱ ᱱᱚᱜᱼᱚᱭ ᱱᱚᱣᱟ ᱢᱳᱵᱟᱭᱤᱞ ᱥᱮ ᱯᱷᱮᱥᱵᱩᱠ ᱥᱳᱥᱟᱞ ᱢᱤᱰᱤᱭᱟ ᱢᱟᱫᱽᱫᱷᱚᱢ ᱛᱮᱞᱮ ᱵᱟᱲᱟᱭ ᱦᱚᱪᱚ ᱠᱮᱫ ᱠᱚᱣᱟ᱾ ᱟᱨ ᱛᱮᱦᱮᱧ ᱱᱚᱜᱼᱚᱭ ᱦᱚᱲ ᱡᱟᱨᱣᱟᱜ ᱠᱚ ᱮᱛᱚᱦᱚᱵ ᱠᱟᱱᱟ ᱱᱟᱦᱟᱜ ᱵᱚᱱ ᱧᱮᱞᱮᱫ ᱠᱚᱣᱟ᱾ ᱟᱨ ᱱᱩᱠᱩ ᱡᱟᱨᱣᱟ ᱵᱟᱲᱟ ᱠᱟᱛᱮᱫ ᱜᱮ ᱱᱟᱦᱟᱜ ᱯᱟᱥᱮᱡ ᱟᱞᱮᱭᱟᱜ ᱛᱮᱦᱮᱧ 11 ᱵᱟᱡᱮ ᱠᱷᱚᱱ ᱯᱨᱳᱜᱨᱟᱢ ᱫᱚᱦᱚ ᱟᱠᱟᱱᱟ᱾ 11 ᱵᱟᱡᱮ ᱠᱷᱚᱱ ᱜᱚᱴᱟ ᱵᱟᱡᱟᱨ ᱱᱟᱦᱟᱜ ᱨᱮᱞᱤ ᱢᱟᱫᱽᱫᱷᱚᱢ ᱛᱮᱜᱮ ᱥᱟᱱᱟᱢ ᱟᱵᱚᱣᱟᱜ ᱮᱠᱛᱟ, ᱢᱮᱛᱟᱜ ᱢᱮ ᱦᱚᱲ ᱦᱚᱯᱚᱱᱟᱜ ᱮᱠᱛᱟ ᱥᱚᱫᱚᱨ ᱥᱟᱱᱟᱣ ᱟᱠᱟᱫ ᱞᱮᱭᱟ ᱥᱮᱞᱮ ᱥᱚᱫᱚᱨᱟ᱾ ᱟᱨ ᱤᱱᱟᱹ ᱛᱟᱭᱚᱢ ᱜᱮ ᱱᱟᱦᱟᱜ ᱨᱟᱡᱽᱡᱚᱯᱟᱞ ᱢᱤᱫᱴᱮᱱ ᱟᱵᱮᱫᱚᱱ DC ᱢᱟᱫᱽᱫᱷᱚᱢ ᱛᱮᱞᱮ ᱮᱢᱟᱣᱟᱭᱟ᱾ ᱛᱚ ᱦᱮᱸ, ᱱᱤᱝᱠᱟ ᱫᱚ ᱜᱷᱟᱭᱮᱞ ᱠᱚᱴᱷᱮᱱ ᱦᱚᱸ ᱪᱟᱞᱟᱣ ᱠᱟᱛᱮ ᱵᱚᱱ ᱧᱟᱯᱟᱢᱟ᱾ ᱟᱨ ᱚᱠᱟ ᱥᱟᱢᱱᱮ ᱵᱚᱱ ᱧᱮᱞ ᱮᱫᱟ ᱦᱳᱥᱴᱮᱞ, ᱱᱤᱭᱟᱹ ᱫᱚ ᱮᱠᱮᱱ ᱯᱟᱹᱠᱩᱲ KKM college ᱟᱹᱫᱤᱵᱟᱹᱥᱤ ᱠᱟᱞᱭᱟᱱ ᱪᱷᱟᱛᱨᱟᱵᱟᱥ ᱠᱟᱱᱟ᱾ ᱠᱟᱞᱭᱟᱱ ᱪᱷᱟᱛᱨᱟᱵᱟᱥ ᱱᱤᱭᱟᱹ ᱫᱚ 2 ᱠᱟᱱᱟ᱾ ᱟᱨ ᱡᱚᱛᱚ ᱠᱷᱚᱱ ᱞᱟᱦᱟ ᱦᱟᱢᱞᱟ ᱫᱚ ᱦᱩᱭ ᱞᱮᱱᱟ ᱦᱟᱱᱟᱴᱟᱜ, ᱚᱠᱟ ᱫᱚ ᱚᱸᱰᱮ ᱧᱮᱞ ᱫᱟᱵᱚᱱ ᱯᱤᱝᱠ ᱠᱟᱞᱟᱨ ᱨᱮ ᱦᱟᱱᱟᱴᱟᱜ ᱵᱤᱞᱰᱤᱝ ᱨᱮ, ᱚᱱᱛᱮ ᱠᱷᱚᱱ ᱦᱟᱢᱞᱟ ᱦᱩᱭᱱᱟ᱾ ᱟᱨ ᱚᱠᱟ ᱦᱟᱱᱛᱮ ᱨᱮ ᱵᱤᱞᱰᱤᱝ ᱧᱮᱞ ᱮᱫᱟ, ᱚᱱᱛᱮ ᱨᱮ ᱜᱮᱴ ᱢᱮᱱᱟᱜᱼᱟ, ᱚᱱᱛᱮ ᱠᱷᱚᱱ ᱜᱮ ᱯᱩᱞᱤᱥ ᱠᱚᱠᱚ ᱦᱮᱡ ᱮᱱᱟ ᱯᱩᱨᱟᱹ 100-150 ᱠᱤ ᱥᱚᱝᱠᱷᱭᱟ ᱨᱮ᱾ ᱟᱨ ᱱᱤᱭᱟᱹ ᱠᱚᱨᱮ ᱛᱤᱱᱟᱹᱜ ᱪᱷᱟᱛᱨᱟᱵᱟᱥ ᱢᱮᱱᱟᱜᱼᱟ, ᱚᱱᱟ ᱠᱚ ᱪᱷᱟᱛᱨᱟᱵᱟᱥ ᱨᱮ ᱵᱚᱞᱚ ᱠᱟᱛᱮ ᱯᱩᱨᱟᱹ ᱠᱚ ᱫᱟᱞ ᱦᱚᱪᱚᱭᱮᱱᱟ ᱟᱵᱚᱨᱮᱱ ᱥᱟᱱᱛᱟᱲ ᱵᱚᱭᱦᱟ ᱠᱚ᱾ ᱛᱚ ᱛᱤᱱᱟᱹᱜ ᱫᱩᱠ ᱨᱮᱱᱟᱜ ᱠᱟᱛᱷᱟ ᱠᱟᱱᱟ, ᱠᱟᱹᱴᱤᱡ ᱢᱟᱹᱴᱤᱡ ᱢᱮᱴᱟᱨ ᱠᱚ ᱞᱮ ᱠᱟᱨᱠᱮ ᱚᱸᱰᱮ ᱠᱚ ᱫᱟᱞᱮᱫ ᱵᱚᱱᱟ ᱠᱚ᱾ ᱛᱚ ᱟᱵᱚ ᱫᱮᱞᱟ ᱵᱚᱱ ᱮᱵᱷᱮᱱᱚᱜᱼᱟ᱾ ᱟᱨ ᱛᱤᱱᱟᱹᱜ ᱦᱚᱲ ᱵᱷᱤᱰᱤᱭᱳ ᱵᱚᱱ ᱧᱮᱞ ᱮᱫᱟ, ᱠᱚᱢ ᱥᱮ ᱠᱚᱢ ᱛᱮᱦᱮᱧ ᱯᱟᱹᱠᱩᱲ ᱵᱚᱱ ᱦᱤᱡᱩᱜᱼᱟ, ᱚᱠᱟ ᱫᱚ ᱜᱟᱹᱭᱵᱟᱛᱷᱟᱱ ᱨᱮᱱᱟᱜ ᱟᱠᱨᱳᱥ ᱨᱮᱞᱤ ᱠᱟᱱᱟ᱾ ᱡᱟᱫᱟ ᱥᱮ ᱡᱟᱫᱟ ᱥᱚᱝᱠᱷᱭᱟ ᱟᱵᱚ ᱥᱟᱱᱛᱟᱲ ᱵᱚᱭᱦᱟ ᱯᱟᱹᱠᱩᱲ ᱦᱮᱡ ᱠᱟᱛᱮ ᱟᱵᱚᱣᱟᱜ ᱵᱤᱨᱳᱫᱷ ᱯᱨᱚᱫᱚᱨᱥᱚᱱ ᱵᱚᱱ ᱫᱟᱨᱡᱟ᱾ ᱟᱨ ᱫᱮᱞᱟ ᱵᱚᱱ ᱛᱚᱵᱮ᱾ ᱱᱚᱰᱮ ᱴᱷᱮᱱ ᱛᱮᱦᱮᱧ ᱠᱚ ᱦᱮᱡ ᱟᱠᱟᱱ ᱛᱟᱵᱚᱱᱟ ᱟᱨ ᱱᱚᱰᱮ ᱱᱤᱛᱚᱜ ᱜᱮᱭᱟᱯᱚᱱ ᱠᱚ ᱥᱚᱯᱟᱣ ᱠᱟᱜ, ᱱᱚᱣᱟ ᱞᱮᱠᱟ ᱯᱨᱚᱥᱟᱥᱚᱱ ᱢᱮᱱᱟᱜ ᱠᱚᱣᱟ, ᱧᱮᱞ ᱫᱟᱲᱮᱭᱟᱜ ᱠᱟᱱᱟ ᱵᱚᱱ᱾ ᱟᱨ ᱠᱟᱯᱷᱤ ᱥᱚᱝᱠᱷᱟ ᱨᱮ ᱱᱚᱰᱮ ᱡᱚᱱ ᱟᱠᱨᱳᱥ ᱢᱟᱦᱟ ᱨᱮᱞᱤ ᱨᱮᱠᱚ ᱦᱮᱡ ᱞᱮᱱ ᱛᱟᱵᱚᱱᱟ ᱟᱵᱚ ᱥᱚᱢᱟᱡᱽ ᱨᱮᱱ ᱭᱩᱣᱟ ᱠᱚ, ᱧᱮᱞ ᱫᱟᱲᱮᱭᱟᱠᱚ ᱠᱟᱱᱟ ᱵᱚᱱ ᱠᱤ ᱟᱨ ᱱᱚᱛᱮ ᱱᱤᱨᱚᱧᱡᱚᱱ᱾ ᱯᱟᱹᱠᱩᱲ ᱥᱚᱢᱟᱦᱚᱨᱱᱟᱞᱚᱭ ᱱᱚᱰᱮ ᱦᱮᱡ ᱨᱮᱱᱟᱜ ᱢᱮᱱ ᱢᱚᱠᱥᱚᱫ ᱫᱚ ᱱᱚᱣᱟ ᱠᱟᱱᱟ ᱠᱤ ᱱᱚᱰᱮ ᱟᱹᱰᱤ ᱵᱚᱨᱵᱚᱨᱛᱟ ᱠᱮ ᱥᱟᱛᱷ 26 ᱛᱟᱹᱨᱤᱠᱷ ᱱᱚᱣᱟ ᱜᱷᱚᱴᱱᱟ ᱜᱷᱚᱴᱟᱣ ᱠᱟᱱᱟ᱾ ᱢᱟᱱᱮ KKM college ᱯᱟᱹᱠᱩᱲ, ᱚᱠᱟ ᱫᱚ ᱟᱹᱫᱤᱵᱟᱹᱥᱤ ᱦᱳᱥᱴᱮᱞ ᱠᱟᱱᱟ, ᱚᱸᱰᱮ ᱦᱳᱥᱴᱮᱞ ᱨᱮ 12 ᱵᱟᱡᱮ ᱟᱹᱭᱩᱵ ᱱᱩᱠᱩ ᱯᱩᱞᱤᱥ ᱯᱨᱚᱥᱟᱥᱚᱱ ᱫᱣᱟᱨᱟ ᱚᱠᱟᱴᱟᱜ ᱢᱟᱨᱯᱤᱴ ᱦᱩᱭ ᱠᱟᱱ, ᱚᱠᱟᱴᱟᱜ ᱞᱟᱴᱷᱤ ᱪᱟᱨᱡᱽ ᱦᱩᱭ ᱠᱟᱱ, ᱱᱚᱣᱟ ᱨᱮᱱᱟᱜ ᱜᱷᱳᱨ ᱞᱮ ᱵᱤᱨᱳᱫᱷ ᱫᱟ, ᱜᱷᱳᱨ ᱞᱮ ᱵᱤᱨᱳᱫᱷ ᱫᱟ᱾ ᱮᱱᱛᱮ ᱡᱟᱦᱟᱸᱭ ᱦᱚᱲ ᱜᱮ ᱱᱤᱭᱚᱢ ᱠᱟᱱᱟ, ᱦᱳᱥᱴᱮᱞ ᱨᱮᱱᱟᱜ ᱱᱤᱭᱚᱢ ᱠᱟᱱᱟ ᱠᱤ ᱡᱟᱦᱟᱸᱭ ᱦᱚᱲ ᱜᱮ ᱟᱜᱟᱨ ᱦᱳᱥᱴᱮᱞ ᱮ ᱵᱚᱞᱚᱜ ᱠᱟᱱ ᱠᱷᱟᱡ ᱵᱤᱱᱟᱹ ᱯᱟᱨᱢᱤᱥᱚᱱ ᱛᱮᱫᱚ ᱵᱟᱢ ᱵᱚᱞᱚ ᱫᱟᱲᱮᱭᱟᱜᱼᱟ᱾ ᱞᱮᱠᱤᱱ ᱚᱸᱰᱮ ᱯᱟᱨᱢᱤᱥᱚᱱ ᱵᱟᱠᱚ ᱢᱟᱱᱟᱣ ᱞᱮᱫᱟ, ᱵᱤᱱᱟᱹ ᱯᱟᱨᱢᱤᱥᱚᱱ ᱛᱮᱠᱚ ᱵᱚᱞᱚᱭᱮᱱᱟ ᱟᱨ ᱠᱷᱩᱞᱮ ᱟᱢ ᱠᱚ ᱫᱟᱞ ᱠᱟᱜ ᱠᱚᱣᱟ᱾ ᱱᱚᱝᱠᱟ ᱠᱚ ᱫᱟᱞ ᱠᱟᱜ ᱠᱚᱣᱟ, ᱚᱱᱟ ᱡᱟᱱᱣᱟᱨ ᱠᱤ ᱛᱚᱨᱟ ᱢᱟᱨᱟ ᱜᱮᱭᱟ, ᱡᱤᱥᱠᱟ ᱦᱟᱢ ᱞᱳᱜ ᱯᱩᱨᱡᱳᱨ ᱵᱤᱨᱳᱫᱷ ᱠᱟᱨᱛᱮ ᱦᱮᱸ᱾ ᱟᱞᱮ JBKSS ᱨᱮᱱ ᱤᱧ ᱫᱚ ᱮᱱᱛᱮ ᱡᱤᱞᱟ ᱚᱫᱷᱭᱚᱠᱥ ᱠᱟᱱ ᱛᱟᱵᱚᱱᱟᱹᱧ ᱫᱩᱢᱠᱟ ᱡᱤᱞᱟ ᱨᱮᱱ᱾ ᱟᱨ ᱛᱤᱱᱟᱹᱜ ᱠᱚᱲᱟ ᱠᱚ ᱫᱟᱞ ᱠᱟᱜ ᱠᱚ, ᱚᱠᱚᱭ ᱠᱚ ᱫᱟᱞ ᱠᱟᱜ ᱠᱚ, ᱩᱱᱠᱩ ᱪᱤᱱᱦᱤᱛ ᱠᱤᱭᱟ ᱡᱟᱭᱮᱜᱟ ᱟᱨ ᱩᱥ ᱯᱟᱨ ᱠᱟᱱᱩᱱᱤ ᱠᱟᱨᱣᱟᱭ ᱠᱤ ᱡᱟᱭᱮᱜᱤ᱾ ᱢᱤᱫᱴᱮᱡ ᱦᱚᱲ ᱦᱚᱸ ᱵᱟᱵᱚ ᱤᱠᱟᱹ ᱠᱚᱣᱟ, ᱮᱠᱫᱚᱢ ᱵᱟᱵᱚ ᱤᱠᱟᱹ ᱠᱚᱣᱟ᱾ ᱮᱱᱛᱮ ᱱᱚᱣᱟ ᱡᱷᱟᱲᱠᱷᱚᱸᱰ ᱨᱟᱡᱽ ᱫᱚ ᱟᱹᱰᱤ ᱥᱚᱝᱜᱷᱚᱨᱥ ᱠᱟᱛᱮ ᱵᱮᱱᱟᱣ ᱠᱟᱱᱟ, ᱟᱹᱰᱤ ᱞᱟᱹᱲᱦᱟᱹᱭ ᱠᱟᱛᱮ ᱵᱮᱱᱟᱣ ᱠᱟᱱᱟ᱾ ᱮᱱᱛᱮ ᱱᱚᱣᱟ ᱵᱮᱱᱟᱣ ᱠᱟᱛᱮ ᱵᱩᱡᱷᱟᱹᱣ ᱢᱮ 23-24 ᱥᱟᱞ ᱦᱩᱭᱱᱟ᱾ ᱱᱚᱣᱟ 23-24 ᱥᱟᱞ ᱨᱮ ᱵᱩᱡᱷᱟᱹᱣ ᱢᱮ, JMM ᱥᱚᱨᱠᱟᱨ ᱦᱚᱸ ᱥᱚᱨᱠᱟᱨ ᱠᱚ ᱢᱮᱱᱟᱜ ᱠᱚᱣᱟ, 18 ᱥᱟᱞ BJP ᱦᱚᱸᱠᱚ ᱥᱟᱥᱚᱱ ᱠᱮᱫᱟ᱾ ᱟᱨ ᱱᱤᱭᱟᱹ ᱥᱟᱥᱚᱱ ᱠᱟᱞ ᱨᱮ ᱱᱤᱛᱚᱜ ᱛᱚᱛᱠᱟᱞ ᱚᱠᱚᱭᱴᱟᱜ ᱢᱩᱠᱷᱭᱚᱢᱚᱱᱛᱨᱤ ᱠᱟᱱ ᱛᱟᱵᱚᱱᱟ, ᱦᱮᱢᱚᱱᱛ ᱥᱚᱨᱮᱱ, ᱦᱮᱢᱚᱱᱛ ᱥᱚᱨᱮᱱ ᱱᱤᱛᱚᱜ ᱛᱷᱚᱲᱟ ᱦᱚᱸ ᱱᱚᱣᱟ ᱵᱟᱭ ᱦᱩᱫᱤᱥ ᱞᱮᱫᱟ ᱠᱤ ᱩᱱᱟᱹᱜ ᱢᱟᱨᱟᱝ ᱱᱚᱰᱮ ᱠᱟᱱᱰ ᱦᱩᱭᱱᱟ ᱯᱟᱹᱠᱩᱲ ᱡᱮᱞᱟ ᱨᱮ, ᱟᱨ ᱱᱚᱣᱟ ᱨᱮ ᱛᱩᱨᱟᱹᱱᱛ ᱠᱟᱨᱣᱟᱭ, ᱪᱮᱫ ᱠᱟᱨᱣᱟᱭ ᱦᱚᱸ ᱵᱟᱝ ᱦᱩᱭ ᱠᱟᱱᱟ᱾ ᱱᱚᱰᱮ ᱛᱤᱱᱟᱹᱜ ᱡᱚᱱ ᱯᱨᱚᱛᱤᱱᱤᱫᱷᱤ ᱢᱮᱱᱟᱜ ᱠᱚᱣᱟ, ᱪᱟᱦᱮ ᱟᱞᱚᱢᱜᱤᱨ ᱟᱞᱚᱢ ᱦᱳ, ᱪᱟᱦᱮ ᱨᱟᱡᱽᱢᱚᱦᱚᱞ ᱨᱮᱱ ᱥᱟᱝᱥᱚᱫ ᱵᱤᱡᱚᱭ ᱦᱟᱸᱥᱫᱟ ᱦᱳ, ᱪᱟᱦᱮ ᱵᱳᱨᱤᱭᱳ ᱨᱮᱱ ᱵᱤᱫᱷᱟᱭᱚᱠ ᱞᱚᱵᱤᱱ ᱦᱮᱢᱵᱨᱚᱢ, ᱱᱤᱛ ᱫᱷᱟᱹᱵᱤᱡ ᱱᱚᱰᱮ ᱵᱟᱠᱚ ᱦᱮᱡ ᱟᱠᱟᱱᱟ᱾ ᱟᱫᱚ ᱱᱚᱣᱟ ᱫᱚ ᱟᱹᱰᱤ ᱟᱹᱰᱤ ᱥᱳᱪᱱᱤᱭᱚ ᱵᱤᱥᱚᱭ ᱠᱟᱱᱟ ᱠᱤ ᱩᱱᱟᱹᱜ ᱢᱟᱨᱟᱝ ᱠᱟᱱᱰ ᱦᱩᱭᱱᱟ ᱟᱨ ᱱᱤᱛᱚᱜ ᱪᱤᱞᱤ ᱜᱮ ᱵᱟᱠᱚ ᱦᱮᱡ ᱟᱠᱟᱱᱟ᱾